ᱜᱚᱢᱠᱮ, ᱡᱚᱦᱟᱨ ᱜᱮ᱾ ᱥᱤᱫᱷᱟᱹ ᱱᱚᱣᱟ ᱨᱟᱭᱨᱚᱝᱯᱩᱨ ᱴᱟᱣᱩᱱ ᱛᱷᱟᱱᱟ ᱨᱮ ᱥᱤᱫᱷᱟᱹ ᱞᱮ ᱧᱮᱞᱮᱫ ᱵᱤᱱ ᱛᱟᱦᱮᱸᱫ᱾ ᱪᱮᱫ ᱠᱟᱱᱟ, ᱪᱮᱫᱟᱜ ᱠᱚ ᱟᱹᱜᱩ ᱠᱟᱜ ᱵᱤᱱᱟ? ᱡᱚᱦᱟᱨ, ᱡᱚᱦᱟᱨ ᱜᱚᱢᱠᱮ᱾ ᱱᱚᱣᱟ ᱱᱚᱝᱠᱟ ᱠᱟᱱᱟ, ᱤᱧ ᱢᱟ ᱵᱟᱹᱧ ᱵᱟᱲᱟᱭ ᱠᱟᱜ, ᱤᱧ ᱢᱟ ᱵᱚᱸᱜᱟ ᱵᱩᱨᱩ ᱦᱚᱲ ᱠᱟᱱᱟᱞᱤᱧ᱾ ᱟᱨ ᱤᱧ ᱢᱟ ᱱᱚᱜᱼᱚ ᱱᱚᱝᱠᱟ ᱵᱟᱲᱟᱭᱟᱯᱮ, ᱤᱧ ᱢᱟ ᱥᱮᱫᱟᱭ ᱠᱷᱚᱱ ᱵᱚᱸᱜᱟ ᱵᱩᱨᱩ ᱦᱚᱲ ᱠᱟᱹᱱᱟᱹᱧ᱾ ᱟᱨ ᱟᱵᱚ ᱠᱷᱮᱨᱣᱟᱲ ᱠᱚ ᱵᱮᱥᱤᱧ ᱵᱚᱸᱜᱟ ᱠᱚᱣᱟ, ᱠᱷᱮᱨᱣᱟᱲ ᱵᱤᱨ ᱠᱚᱧ ᱵᱚᱸᱜᱟ ᱠᱚᱣᱟ᱾ ᱪᱤᱞᱤ ᱵᱤᱱ ᱵᱚᱸᱜᱟ ᱟᱠᱚ ᱠᱟᱱ ᱛᱟᱦᱮᱸᱫ ᱛᱮᱦᱮᱧ? ᱛᱮᱦᱮᱧ ᱫᱚ ᱟᱵᱚ ᱜᱩᱨᱩ ᱜᱚᱢᱠᱮ ᱡᱮᱦᱮᱛᱩ ᱦᱚᱞᱟ ᱛᱟᱭ ᱟᱡᱟᱜ ᱡᱟᱱᱟᱢ ᱢᱟᱦᱟ ᱛᱟᱦᱮᱸ ᱠᱟᱱᱟ, ᱠᱷᱟᱱ ᱛᱮᱦᱮᱧ ᱫᱚ ᱱᱟᱜ ᱵᱚᱸᱜᱟ ᱵᱩᱨᱩ ᱟᱡᱟᱜ ᱦᱤᱨᱤ ᱞᱮᱠᱟ ᱪᱟᱞᱟᱣ ᱱᱟᱞᱤᱧ᱾ ᱟᱫᱚ ᱚᱱᱟ ᱡᱟᱭᱜᱟ ᱠᱤᱪᱷᱩ ᱞᱤᱧ ᱫᱟᱬᱟ ᱵᱟᱲᱟᱭ ᱠᱟᱱ ᱛᱟᱦᱮᱸᱫ᱾ ᱫᱟᱬᱟ ᱵᱟᱲᱟᱭ ᱚᱠᱛᱚ ᱨᱮ ᱱᱩᱠᱩ ᱥᱤᱵᱤᱞ ᱰᱨᱮᱥ ᱛᱮ ᱪᱟᱞᱟᱣ ᱮᱱᱟ ᱠᱚ᱾ ᱪᱤᱞᱤ ᱠᱟᱱᱟ ᱠᱚ, ᱜᱟᱹᱰᱤ ᱨᱮ ᱵᱚᱥᱚ ᱢᱤᱛᱟᱹᱧ ᱠᱟᱱᱟ ᱠᱚ, "ᱠᱳᱱ ᱯᱟᱭ ᱵᱚᱥᱤᱵᱤ?" ᱦᱮᱸ, ᱵᱚᱥᱩᱱ ᱱᱟ ᱢᱟᱱᱮ ᱠᱤᱪᱷᱩ ᱵᱟᱝ᱾ ᱟᱫᱚ ᱤᱧ ᱟᱯᱟᱱ ᱟᱯᱟᱱ ᱟᱹᱜᱩ ᱦᱚᱴᱚ ᱠᱟᱹᱧ ᱠᱟᱱᱟ, ᱛᱟᱲᱟᱢ ᱛᱤᱧ ᱪᱟᱞᱟᱣ ᱠᱟᱱ ᱛᱟᱦᱮᱸᱫ ᱪᱮ᱾ ᱟᱪᱪᱷᱟ᱾ ᱯᱟᱞᱮ ᱠᱚ ᱟᱹᱜᱩ ᱦᱚᱴᱚ ᱠᱟᱹᱧ ᱠᱟᱱᱟ, ᱢᱮᱱᱮᱫ ᱟᱹᱧ᱾ ᱥᱤᱫᱷᱟᱹ ᱠᱚ ᱛᱷᱟᱱᱟ ᱠᱚ ᱟᱹᱜᱩ ᱠᱤᱫᱤᱧᱟ ᱠᱚ᱾ ᱟᱨ ᱠᱩᱞᱤ ᱥᱟᱨ, ᱠᱚᱱ ᱪᱮᱫ ᱪᱤᱠᱟᱹ ᱠᱟᱱ ᱛᱟᱦᱮᱸ ᱠᱟᱱᱟ? ᱥᱟᱨ, ᱠᱚᱱ ᱦᱮᱭᱪᱷᱮ ᱢᱳᱨ? ᱟᱢᱮ ᱡᱟᱱᱤᱱᱩ, ᱵᱚᱰᱚ ᱵᱟᱵᱩ ᱡᱟᱱᱤᱪᱷᱚᱱᱛᱤ᱾ ᱠᱤᱭᱮ ᱵᱚᱰᱚ ᱵᱟᱵᱩ? ᱱᱟ ᱥᱮ ᱚᱪᱷᱚᱱᱛᱤ, ᱟᱥᱩᱪᱷᱚᱱᱛᱤ ᱢᱤᱛᱟᱹᱧ ᱠᱟᱱᱟ ᱠᱚ᱾ ᱚᱠᱟᱨᱮ ᱚᱪᱷᱚᱱᱛᱤ? ᱚᱠᱟᱨᱮ ᱚᱪᱷᱚᱱᱛᱤ? ᱚᱱᱟ ᱜᱮᱛᱚ ᱵᱟᱹᱞᱤᱧ ᱴᱷᱤᱠᱟᱹ ᱫᱟᱲᱮᱭᱟᱜ, ᱚᱠᱟᱨᱮ ᱚᱪᱷᱚᱱᱛᱤ? ᱟᱨ ᱟᱹᱞᱤᱧ ᱱᱚᱰᱮ ᱠᱚ 12 ᱠᱚ ᱵᱟᱡᱟᱣᱮᱫ ᱞᱤᱧᱟ, ᱱᱚᱰᱮ ᱵᱚᱸᱜᱟ ᱵᱩᱨᱩ ᱛᱟᱹᱞᱤᱧ ᱢᱮᱱᱟᱜᱼᱟ, ᱵᱟᱭ ᱪᱟᱵᱟ ᱟᱠᱟᱱ ᱛᱟᱦᱮᱸᱫ᱾ ᱟᱨ ᱱᱚᱣᱟ ᱵᱟᱲᱟᱭ ᱜᱮᱭᱟᱵᱚᱱ ᱡᱮ ᱜᱩᱨᱩ ᱜᱚᱢᱠᱮ ᱡᱟᱱᱟᱢ ᱢᱟᱦᱟ ᱫᱚ ᱥᱮᱨᱢᱟ ᱨᱮ ᱢᱤᱫ ᱡᱮᱠᱷᱟ ᱦᱤᱡᱩᱜᱼᱟ᱾ ᱡᱩᱫᱤ ᱛᱮᱦᱮᱧ ᱡᱩᱫᱤ ᱤᱧ OTP ᱵᱟᱭ ᱚᱱ ᱠᱟᱱᱟ᱾ ᱪᱚᱞᱚ, ᱮᱱᱠᱷᱟᱱ ᱫᱚ ᱡᱩᱫᱤ ᱛᱮᱦᱮᱧ ᱡᱩᱫᱤ ᱤᱭᱟᱹ ᱵᱟᱹᱞᱤᱧ ᱮᱴᱮᱱᱰ ᱫᱟᱲᱮᱭᱟᱜᱼᱟ, ᱮᱱᱠᱷᱟᱱ ᱟᱨᱦᱚᱸ ᱫᱟᱨᱟᱭ ᱥᱮᱨᱢᱟ ᱞᱤᱧ ᱦᱮᱡ ᱯᱟᱲᱟᱣ ᱞᱤᱧᱟ᱾ ᱟᱪᱪᱷᱟ᱾ ᱚᱱᱟ ᱜᱮ ᱫᱩᱠ ᱞᱤᱧ ᱵᱩᱡᱷᱟᱹᱣᱮᱫᱼᱟ ᱞᱤᱧ᱾ ᱟᱪᱪᱷᱟ, ᱟᱪᱪᱷᱟ᱾ ᱮᱱᱠᱷᱟᱱ ᱠᱟᱨᱚᱱ ᱫᱚ ᱵᱟᱝ ᱵᱤᱱ ᱵᱟᱲᱟᱭ ᱟᱠᱟᱫᱼᱟ? ᱵᱟ, ᱠᱟᱨᱚᱱ ᱵᱟᱝ ᱵᱟᱲᱟᱭ, ᱱᱤᱛᱚᱝ ᱫᱷᱟᱹᱨᱤᱡ ᱵᱟᱠᱚ ᱵᱟᱲᱟᱭ ᱟᱠᱟᱫ ᱪᱚ ᱞᱤᱧᱟ ᱡᱮ ᱪᱮᱫ ᱪᱤᱠᱟᱹ ᱠᱟᱱᱟ ᱢᱮᱱᱛᱮ᱾ ᱟᱪᱪᱷᱟ᱾ ᱪᱟᱞᱚ ᱜᱟᱹᱰᱤ ᱨᱮ ᱵᱚᱥᱚ ᱟᱨ ᱡᱤᱵᱟ᱾ ᱥᱟᱨ, ᱠᱚᱱ ᱦᱮᱭᱪᱷᱮ ᱢᱮᱛᱟᱭ ᱠᱟᱹᱱᱟᱹᱧ᱾ ᱢᱩ ᱡᱟᱱᱤᱱᱤ ᱢᱮᱱᱟᱜ ᱠᱷᱟᱱ ᱡᱩᱫᱤ ᱟᱢ OIC ᱠᱟᱛᱮ ᱵᱟᱢ ᱵᱟᱲᱟᱭ ᱠᱷᱟᱱ ᱚᱠᱚᱭ ᱵᱟᱲᱟᱭ ᱠᱟᱜᱼᱟ ᱱᱚᱣᱟ ᱫᱚ? ᱢᱮᱱᱠᱷᱟᱱ ᱟᱹᱵᱤᱱᱟᱜ ᱢᱮᱱ ᱫᱚ ᱪᱮᱫ? ᱣᱤᱫᱟᱣᱩᱴ ᱠᱟᱨᱚᱱ ᱛᱮᱠᱚ ᱩᱴᱷᱟᱹᱣ ᱠᱮᱫ ᱵᱤᱱᱟ? ᱣᱤᱫᱟᱣᱩᱴ ᱠᱟᱨᱚᱱ ᱛᱮ, ᱱᱚᱣᱟ ᱢᱟᱣᱵᱟᱫᱤ ᱞᱮᱠᱟ ᱱᱚᱣᱟ᱾ ᱢᱟᱣᱵᱟᱫᱤ ᱠᱟᱨᱚᱱ ᱞᱮᱠᱟ ᱡᱟᱦᱟᱸ ᱪᱮᱫ ᱢᱮᱱ ᱦᱚᱸ ᱵᱟᱝᱟ, ᱪᱮᱫ ᱦᱚᱸ ᱵᱟᱝᱟ, ᱰᱟᱭᱨᱮᱠᱴ ᱠᱚ ᱜᱚᱜ ᱟᱹᱜᱩ ᱠᱟᱜ ᱞᱤᱧᱟ᱾ ᱜᱚᱜ ᱟᱹᱜᱩ ᱠᱟᱜ ᱞᱤᱧᱟ, ᱢᱟᱱᱮ ᱟᱹᱞᱤᱧ ᱦᱚᱸ ᱪᱤᱱᱛᱟᱹ ᱞᱤᱧ ᱵᱩᱡᱷᱟᱹᱣᱟ, ᱡᱩᱫᱤ ᱵᱟᱝ ᱠᱷᱟᱱ ᱫᱚ ᱵᱟᱝ, ᱢᱤᱫᱴᱤᱡ ᱢᱟᱰᱟᱢ ᱯᱟᱞᱚᱱ ᱛᱟᱦᱮᱸ ᱠᱟᱱᱟ ᱰᱨᱮᱥ ᱵᱟᱞᱟ ᱱᱟᱦᱟᱜ ᱢᱤᱫ ᱨᱮᱜᱮ, ᱟᱨ ᱵᱟᱝ, ᱵᱟᱝ ᱠᱟᱱᱟ᱾ ᱟᱨ ᱰᱟᱭᱨᱮᱠᱴ ᱱᱚᱜᱼᱚᱭ ᱛᱷᱟᱱᱟ ᱦᱮᱱᱟᱜ ᱟᱹᱜᱩ ᱠᱟᱜ ᱞᱤᱧᱟ ᱠᱚ᱾ ᱟᱨ ᱪᱮᱫ ᱱᱟᱦᱟᱜ ᱢᱮᱱ ᱥᱟᱱᱟ ᱵᱤᱱᱟ ᱱᱚᱰᱮ ᱡᱟᱦᱟᱸ ᱞᱮᱠᱟ ᱛᱮᱦᱮᱧᱟᱜ ᱵᱚᱸᱜᱟ ᱵᱩᱨᱩ ᱴᱷᱟᱶ ᱢᱮᱱᱟᱜ ᱟᱠᱟᱫᱟ ᱛᱮᱦᱮᱧ, ᱟᱪᱟᱱᱚᱠ ᱵᱟᱝᱠᱷᱟᱱ ᱚᱱᱟ ᱡᱟᱦᱟᱸ ᱠᱟᱨᱚᱱ ᱢᱮᱱᱟᱜᱼᱟ ᱣᱤᱫᱟᱣᱩᱴ ᱨᱤᱡᱤᱱ ᱛᱮ ᱟᱹᱜᱩ, ᱟᱨ ᱱᱚᱣᱟ ᱪᱮᱫ ᱞᱮᱠᱟ ᱢᱮᱱᱟᱜᱼᱟ? ᱴᱟᱭᱤᱢ ᱱᱚᱣᱟ ᱫᱚ ᱟᱹᱰᱤ ᱤᱞᱤᱜᱟᱞ ᱠᱟᱱᱟ, ᱠᱷᱩᱵ ᱤᱞᱤᱜᱟᱞ᱾ ᱧᱮᱞ ᱵᱤᱱ, ᱣᱤᱫᱟᱣᱩᱴ ᱤᱭᱟᱹᱛᱮ, ᱯᱟᱨᱢᱤᱥᱚᱱ, ᱵᱤᱱᱟᱹ ᱤᱭᱟᱹᱛᱮ, ᱱᱳᱴᱤᱥ ᱛᱮ, ᱪᱮᱫ ᱟᱹᱞᱤᱧᱟᱜ ᱠᱮᱥ ᱵᱟᱠᱚ ᱫᱮᱠᱷᱟᱣ ᱠᱟᱱᱟ, ᱪᱮᱫ ᱪᱤᱠᱟᱹ ᱠᱟᱱᱟ ᱵᱟᱭ ᱪᱤᱠᱟᱹ ᱠᱟᱱᱟ, ᱰᱟᱭᱨᱮᱠᱴ ᱢᱤᱫ ᱦᱚᱲᱮᱢ ᱟᱹᱜᱩᱭᱮᱭᱟ, ᱛᱤᱱᱟᱹᱜ ᱯᱨᱚᱵᱞᱮᱢ ᱵᱩᱡᱷᱟᱹᱜᱼᱟ᱾ ᱟᱨ ᱡᱩᱫᱤ ᱱᱚᱣᱟ ᱡᱟᱭᱜᱟ ᱨᱮ ᱡᱩᱫᱤ ᱦᱤᱱᱫᱩ ᱦᱩᱭ ᱠᱚᱜ, ᱩᱲᱤᱭᱟ ᱦᱩᱭ ᱠᱚᱜᱼᱟ, ᱮᱱᱠᱷᱟᱱ ᱟᱠᱚᱣᱟᱜ ᱢᱚᱱᱫᱤᱨ ᱠᱚ ᱡᱩᱫᱤ ᱵᱚᱸᱜᱟ ᱵᱩᱨᱩ ᱛᱟᱦᱮᱸ ᱠᱚᱜᱼᱟ, ᱩᱱ ᱫᱚ ᱵᱟᱠᱚ ᱥᱟᱵ ᱟᱹᱜᱩᱭᱟ ᱦᱩᱱᱟᱹᱝ᱾ ᱟᱨ ᱟᱹᱞᱤᱧ ᱛᱮᱦᱮᱧ ᱡᱮ ᱟᱹᱫᱤᱵᱟᱹᱥᱤ ᱠᱟᱱᱟᱞᱤᱧ, ᱟᱹᱫᱤᱵᱟᱹᱥᱤ ᱛᱮᱦᱮᱧ ᱵᱚᱸᱜᱟ ᱵᱩᱨᱩ ᱞᱤᱧ ᱪᱟᱞᱟᱣ ᱠᱟᱱᱟ, ᱚᱸᱰᱮ ᱠᱚ ᱩᱴᱷᱟᱹᱣ ᱠᱟᱜ ᱞᱤᱧᱟ ᱠᱚ᱾ ᱡᱚᱛᱚ ᱫᱩᱠ ᱱᱚᱣᱟᱧ ᱵᱩᱡᱷᱟᱹᱣᱮᱫᱼᱟ ᱡᱮ ᱟᱞᱮ ᱟᱹᱫᱤᱵᱟᱹᱥᱤ ᱫᱚ ᱱᱚᱝᱠᱟ ᱜᱮᱯᱮ ᱠᱚᱪᱞᱚ ᱞᱮᱭᱟ ᱟᱞᱮ ᱫᱚ, ᱵᱚᱸᱜᱟ ᱵᱩᱨᱩ ᱠᱚᱯᱮ ᱩᱴᱷᱟᱹᱣ ᱞᱮᱭᱟ ᱯᱮ, ᱫᱟᱠᱟ ᱡᱚᱢ ᱠᱚᱯᱮ ᱩᱴᱷᱟᱹᱣ ᱞᱮᱭᱟ, ᱮᱱᱠᱷᱟᱱ ᱪᱮᱫ ᱱᱚᱝᱠᱟ ᱜᱮᱞᱮ ᱛᱟᱦᱮᱱᱟ ᱟᱞᱮ ᱫᱚ? ᱵᱤᱱᱟᱹ ᱠᱟᱨᱚᱱ ᱛᱮ ᱱᱚᱣᱟ ᱱᱟᱦᱟᱜ ᱟᱹᱰᱤ ᱱᱟᱥᱮᱱᱟᱜ ᱥᱟᱱᱟᱢ ᱦᱚᱲ ᱠᱚ ᱠᱚᱱᱯᱷᱤᱭᱩᱡᱮᱫ ᱠᱚᱜᱮᱭᱟ ᱡᱮ ᱵᱤᱱᱟᱹ ᱠᱟᱨᱚᱱ ᱛᱮ ᱪᱮᱫ ᱞᱮᱠᱟ ᱨᱮ ᱱᱟᱦᱟᱜ ᱜᱮ ᱱᱚᱣᱟ ᱞᱟᱹᱜᱤᱫ ᱠᱮᱥ ᱞᱤᱧ ᱚᱞᱟ ᱛᱮᱦᱮᱧ, ᱱᱚᱰᱮ ᱠᱮᱥ ᱞᱤᱧ ᱮᱢ ᱛᱚᱨᱟ ᱠᱟᱜ ᱟᱹᱧ᱾ ᱵᱤᱱᱟᱹ ᱠᱟᱨᱚᱱ ᱛᱮ, ᱵᱤᱱᱟᱹ ᱱᱳᱴᱤᱥ ᱛᱮ ᱡᱩᱫᱤ ᱟᱹᱞᱤᱧ ᱛᱮᱦᱮᱧ ᱠᱚ ᱟᱹᱜᱩ ᱠᱟᱜ ᱞᱤᱧᱟ, ᱮᱱᱠᱷᱟᱱ ᱛᱮᱦᱮᱧ ᱠᱮᱥ ᱞᱤᱧ ᱚᱞ ᱠᱟᱜᱼᱟ, ᱚᱠᱚᱭ ᱥᱟᱵ ᱠᱟᱜ ᱩᱱᱤ ᱧᱩᱛᱩᱢ ᱠᱮᱥ ᱞᱤᱧ ᱮᱢᱟ᱾ ᱱᱚᱰᱮ ᱡᱟᱦᱟᱸ ᱴᱟᱭᱤᱢ ᱥᱯᱮᱱᱰᱚᱜ ᱠᱟᱱᱟ, ᱚᱱᱟ ᱴᱟᱭᱤᱢ ᱨᱮᱱᱟᱜ ᱪᱮᱫ ᱞᱮᱠᱟ ᱵᱷᱮᱞᱩ ᱢᱮᱱᱟᱜ ᱟᱠᱟᱫ ᱛᱟᱵᱤᱱᱟ? ᱱᱚᱣᱟ ᱵᱷᱮᱞᱩ ᱫᱚ ᱜᱚᱢᱠᱮ ᱥᱮᱨᱢᱟ ᱨᱮ ᱢᱤᱫ ᱡᱚᱠᱷᱟ ᱦᱤᱡᱩᱜᱼᱟ᱾ ᱱᱚᱣᱟ ᱵᱷᱮᱞᱩ ᱟᱹᱞᱤᱧᱟᱜ ᱫᱚ ᱢᱤᱫᱴᱤᱡ ᱥᱮᱠᱮᱱᱰ, ᱢᱤᱫᱴᱤᱡ ᱢᱤᱱᱤᱴ ᱟᱹᱞᱤᱧᱟᱜ ᱫᱚ ᱠᱤᱢᱛᱤᱭᱟᱜ ᱠᱟᱱᱟ᱾ ᱛᱮᱦᱮᱧ ᱡᱩᱫᱤ ᱱᱚᱰᱮ 1 ᱜᱷᱚᱱᱴᱟ, 2 ᱜᱷᱚᱱᱴᱟ ᱠᱚ ᱯᱳᱥᱴᱯᱳᱱ ᱦᱚᱪᱚ ᱠᱮᱫᱟ, ᱢᱟᱱᱮ ᱠᱚ ᱤᱭᱟᱹ ᱠᱮᱫ ᱛᱟᱹᱞᱤᱧ ᱠᱚ, ᱨᱩᱠᱟᱹᱣ ᱠᱟᱜ ᱠᱚ, ᱮᱱᱠᱷᱟᱱ ᱤᱧ ᱫᱚ ᱠᱟᱨᱳᱲ ᱴᱟᱠᱟ ᱨᱮᱭᱟᱜ ᱦᱚᱸ ᱛᱤᱧ ᱞᱚᱥ ᱟᱠᱟᱱ ᱞᱮᱠᱟᱧ ᱵᱩᱡᱷᱟᱹᱣᱟ ᱤᱧ ᱫᱚ᱾ ᱟᱨ ᱪᱮᱫ ᱵᱤᱱ ᱢᱮᱱᱟ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱟᱨ ᱥᱟᱱᱟᱢ ᱫᱤᱥᱚᱢ ᱦᱚᱲ ᱠᱚ ᱱᱚᱣᱟ ᱠᱚ ᱧᱮᱞᱮᱫ ᱛᱟᱦᱮᱱ? ᱥᱟᱱᱟᱢ ᱦᱚᱲ ᱴᱷᱮᱱ ᱧᱮᱞ ᱯᱮ, ᱟᱵᱚ ᱟᱹᱫᱤᱵᱟᱹᱥᱤ ᱠᱚ ᱪᱮᱫ ᱞᱮᱠᱟ ᱠᱚᱪᱞᱚᱱᱮᱫ ᱵᱚᱱᱟ ᱠᱚ ᱱᱩᱠᱩ ᱫᱤᱠᱩ ᱠᱚ᱾ ᱡᱩᱫᱤ ᱟᱢ ᱫᱤᱠᱩ ᱠᱟᱱᱟᱢ, ᱛᱮᱦᱮᱧ ᱱᱚᱝᱠᱟᱢ ᱥᱟᱵ ᱠᱤᱧᱟ, ᱤᱧ ᱛᱮᱦᱮᱧ ᱯᱮ ᱥᱟᱵᱤᱧᱟ, ᱜᱟᱯᱟ ᱱᱟᱹᱭ ᱥᱟᱵᱮ, ᱜᱟᱯᱟ ᱦᱟᱹᱱᱤ ᱥᱟᱵᱮ, ᱛᱤᱱ ᱦᱚᱲ ᱯᱮ ᱥᱟᱵ ᱞᱮᱭᱟ ᱯᱮ? ᱮᱱᱠᱷᱟᱱ ᱟᱞᱮᱭᱟᱜ ᱵᱚᱸᱜᱟ ᱵᱩᱨᱩ ᱫᱚᱯᱮ ᱵᱟᱹᱜᱤ ᱦᱚᱪᱚ ᱞᱮᱭᱟ ᱟᱞᱮ ᱫᱚ᱾ ᱟᱠᱚᱣᱟᱜ ᱢᱮᱱ ᱫᱟᱠᱚ ᱫᱚ ᱵᱚᱸᱜᱟ ᱵᱩᱨᱩᱢ ᱵᱟᱹᱜᱤᱭᱟᱵᱚᱱᱟ, ᱟᱠᱚᱣᱟᱜ ᱵᱷᱟᱹᱵᱤ ᱫᱚ ᱱᱟᱦᱟᱜ᱾ ᱪᱮ ᱠᱚ ᱡᱟᱞᱟᱜ ᱠᱟᱱᱟ ᱠᱚ ᱡᱮ 100 ᱥᱮᱨᱢᱟ ᱯᱩᱨᱟᱹᱭᱮᱱᱟ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣᱮᱫᱼᱟ ᱵᱚᱱ, ᱚᱱᱟ ᱥᱮᱱᱴᱮᱱᱟᱨᱤ ᱯᱨᱳᱜᱨᱟᱢ, ᱩᱱᱟᱹᱜ ᱢᱟᱨᱟᱝ ᱯᱨᱳᱜᱨᱟᱢ, 8-9 ᱠᱳᱴᱤ ᱨᱮᱭᱟᱜ ᱯᱨᱳᱜᱨᱟᱢ, ᱱᱩᱠᱩ ᱚᱱᱟ ᱵᱟᱠᱚ ᱥᱟᱦᱟᱣ ᱫᱟᱲᱮᱭᱟᱜ ᱠᱟᱱᱟ᱾ ᱡᱟᱞᱟᱣᱮᱱ ᱯᱚᱨᱮ ᱯᱟᱞᱮᱱ ᱠᱚ ᱟᱹᱜᱩ ᱠᱮᱫ ᱞᱤᱧᱟ ᱠᱚ, ᱪᱮᱠᱟᱛᱮ ᱤᱧ ᱢᱟ ᱵᱚᱸᱜᱟ ᱵᱩᱨᱩ ᱵᱷᱚᱠᱛᱚ ᱠᱟᱹᱱᱟᱹᱧ, ᱤᱧ ᱠᱚ ᱢᱟᱱᱟᱧᱟ, ᱜᱟᱯᱟ ᱟᱯᱮ ᱠᱚ ᱢᱟᱱᱟ ᱯᱮᱭᱟ, ᱫᱤᱥᱚᱢ ᱦᱚᱲ ᱠᱚ ᱢᱟᱱᱟ ᱠᱚᱣᱟ, ᱟᱠᱚᱣᱟᱜ ᱛᱟᱠᱚ ᱥᱟᱡᱤᱥ ᱛᱟᱠᱚ ᱱᱚᱣᱟ᱾ ᱪᱮᱫ ᱞᱮᱠᱟ ᱵᱤᱱ ᱩᱭᱦᱟᱹᱨᱟ ᱛᱮᱦᱮᱧ ᱡᱟᱦᱟᱸ ᱞᱮᱠᱟ ᱢᱩᱠᱷᱭᱚᱢᱚᱱᱛᱨᱤ ᱢᱳᱦᱚᱱ ᱪᱚᱨᱚᱱ ᱢᱟᱹᱡᱷᱤ ᱦᱚᱸ ᱦᱮᱡ ᱞᱮᱱᱟ, ᱩᱱᱤ ᱦᱚᱸᱛᱚ ᱛᱮᱦᱮᱧ ᱟᱹᱫᱤᱵᱟᱹᱥᱤ ᱠᱟᱱ ᱜᱮᱭᱟᱭ᱾ ᱛᱮᱦᱮᱧ ᱥᱚᱨᱠᱟᱨᱟᱜ ᱠᱚᱲᱚ ᱨᱮ ᱢᱤᱫᱴᱟᱝ ᱠᱮᱴᱮᱡ ᱟᱹᱱᱟᱹᱨᱤ ᱫᱚᱦᱚ ᱠᱟᱛᱷᱟ, ᱛᱮᱦᱮᱧ ᱡᱟᱦᱟᱸ ᱞᱮᱠᱟ ᱵᱚᱱ ᱧᱮᱞ ᱠᱚᱣᱟ ᱢᱤᱫ ᱦᱚᱲ ᱠᱷᱟᱹᱛᱤᱨ ᱛᱮ 100 ᱦᱚᱲ ᱠᱚ ᱱᱩᱥᱠᱟᱱᱚᱜ ᱠᱟᱱᱟ, ᱱᱚᱝᱠᱟᱱᱟᱜ ᱪᱤᱛᱟᱹᱨ ᱧᱮᱞ ᱟᱠᱟᱱᱟ᱾ ᱛᱚᱵᱮ ᱜᱚᱢᱠᱮ ᱱᱤᱛᱚᱜ ᱪᱮᱫ ᱞᱮᱠᱟ ᱵᱤᱱ ᱢᱮᱱᱟ ᱥᱚᱨᱠᱟᱨ ᱡᱚᱛᱚ ᱡᱤᱱᱤᱥ ᱫᱚᱠᱚ ᱟᱹᱥᱩᱞ ᱥᱮᱛᱟ ᱠᱟᱱᱟ᱾ ᱦᱮᱸ᱾ ᱠᱩᱛᱛᱟ ᱠᱚ ᱢᱮᱛᱟ ᱠᱚᱣᱟ, ᱡᱮ ᱠᱩᱛᱛᱟ᱾ ᱚᱠᱚᱭ ᱥᱟᱵ ᱠᱚᱛᱟᱢ? ᱢᱟᱨᱟᱝ ᱢᱟᱨᱟᱝ ᱟᱢᱵᱟᱱᱤ ᱠᱚ, ᱢᱟᱨᱟᱝ ᱢᱟᱨᱟᱝ ᱰᱚᱱ ᱠᱚ, ᱩᱱᱠᱩ ᱥᱟᱵ ᱠᱚᱯᱮ᱾ ᱭᱟ, ᱟᱞᱮ ᱞᱮᱠᱟ ᱵᱷᱚᱠᱛᱚ ᱯᱮ ᱥᱟᱵᱮᱫ ᱠᱚᱫᱚ? ᱟᱯᱮ ᱠᱩᱛᱛᱟ ᱠᱟᱱᱟ ᱯᱮ ᱪᱮ? ᱟᱯᱮ ᱫᱚ ᱠᱩᱛᱛᱟ ᱠᱟᱱᱟ ᱯᱮ, ᱟᱨ ᱪᱤᱞᱤ ᱦᱚᱸ ᱵᱟᱝ᱾ ᱱᱩᱠᱩ ᱫᱚ ᱥᱮᱛᱟ ᱠᱟᱱᱟ ᱠᱚ, ᱥᱮᱛᱟ ᱞᱮᱠᱟᱱ ᱠᱚ ᱠᱟᱹᱢᱤ ᱠᱟᱱᱟ ᱠᱚ᱾ ᱢᱤᱫᱴᱤᱡ ᱡᱟᱦᱟᱸᱭ ᱵᱚᱸᱜᱟ ᱵᱩᱨᱩ ᱵᱷᱚᱠᱛᱚ, ᱩᱱᱤ ᱫᱚᱢ ᱥᱟᱵᱮ ᱠᱟᱱᱟ, ᱟᱨ ᱡᱟᱦᱟᱸᱭ ᱱᱚᱠᱥᱚᱞ, ᱢᱟᱣᱵᱟᱫᱤ ᱡᱟᱦᱟᱸᱭ ᱠᱚ, ᱩᱱᱠᱩ ᱵᱟᱯᱮ ᱥᱟᱵᱮᱫ ᱠᱚᱣᱟ ᱯᱮ᱾ ᱱᱚᱣᱟ ᱫᱚ ᱟᱹᱰᱤ ᱢᱟᱨᱟᱝ ᱚᱱᱱᱭᱟᱭ ᱠᱟᱱᱟ ᱱᱚᱣᱟ ᱫᱚ᱾ ᱟᱨ ᱡᱟᱦᱟᱸ ᱞᱮᱠᱟ ᱛᱮᱦᱮᱧ ᱫᱮᱥ ᱨᱮ ᱱᱤᱛ ᱫᱷᱟᱹᱨᱤᱡ ᱛᱮ ᱡᱟᱦᱟᱸ ᱞᱮᱠᱟ ᱵᱚᱱ ᱧᱮᱞ ᱟᱠᱟᱫ, ᱟᱯᱰᱮᱴ ᱨᱟᱭᱨᱚᱝᱯᱩᱨ ᱛᱷᱟᱱᱟ ᱠᱷᱚᱱ ᱥᱤᱫᱷᱟᱹ ᱟᱯᱰᱮᱴ ᱵᱚᱱ ᱧᱮᱞᱮᱫ ᱛᱟᱦᱮᱱ, ᱠᱟᱹᱨᱤ ᱦᱟᱸᱥᱫᱟ ᱜᱚᱢᱠᱮ ᱛᱟᱹᱠᱤᱱᱟᱜ ᱯᱨᱚᱛᱤᱠᱨᱤᱭᱟ ᱵᱚᱱ ᱦᱟᱛᱟᱣᱮᱫ ᱛᱟᱦᱮᱱ, ᱠᱤᱱᱛᱩ ᱛᱷᱟᱱᱟ ᱦᱟᱸᱜ ᱨᱤᱭᱮᱠᱥᱚᱱ ᱱᱤᱛ ᱫᱷᱟᱹᱨᱤᱡ ᱟᱹᱣᱨᱤ ᱧᱮᱞᱚᱜᱼᱟ᱾ ᱵᱟᱰᱚ ᱟᱹᱨᱤ ᱱᱤᱛ ᱫᱷᱟᱹᱨᱤᱡ ᱟᱭ ᱥᱤ ᱟᱜ ᱨᱤᱭᱮᱠᱥᱚᱱ ᱵᱚᱱ ᱦᱟᱛᱟᱣᱟ ᱱᱟᱦᱟᱜ ᱤᱱᱟᱹ ᱛᱟᱭᱚᱢ, ᱪᱮᱫ ᱞᱮᱠᱟ ᱪᱮᱫᱟᱜ ᱮ ᱩᱴᱷᱟᱹᱣ ᱟᱠᱟᱫᱮᱭᱟ, ᱱᱚᱣᱟ ᱠᱚ ᱤᱫᱤ ᱠᱟᱛᱮ ᱫᱚ ᱜᱟᱹᱦᱤᱨ ᱵᱚᱱ ᱟᱯᱰᱮᱴᱟ᱾ ᱛᱚᱵᱮ ᱱᱤᱛᱚᱜ ᱟᱹᱰᱤ ᱫᱩᱠ ᱢᱩᱦᱤᱢ ᱦᱚᱸ ᱱᱚᱣᱟ ᱵᱩᱡᱷᱟᱹᱣ ᱜᱚᱫᱚᱜ ᱠᱟᱱᱟ, ᱡᱚᱥ ᱚᱞᱪᱤᱠᱤ ᱱᱚᱛᱮ ᱯᱟᱲᱟᱣ ᱦᱩᱭᱩᱜᱚᱜ ᱠᱟᱱᱟ, ᱱᱚᱛᱮ ᱚᱨᱜᱟᱱᱟᱭᱤᱡᱽ ᱥᱟᱱᱟᱢ ᱥᱮᱠᱨᱮᱴᱟᱨᱤ ᱠᱚ ᱱᱮᱣᱛᱟ ᱟᱠᱟᱫ ᱠᱚᱣᱟ, ᱟᱨ ᱱᱚᱛᱮ ᱠᱟᱹᱨᱤ ᱦᱟᱸᱥᱫᱟ ᱜᱚᱢᱠᱮ ᱛᱟᱹᱠᱤᱱ ᱥᱤᱫᱷᱟᱹ ᱯᱚᱧᱪᱠᱚᱨᱟᱱᱤ ᱱᱩᱠᱤᱱ ᱥᱤᱫᱷᱟᱹ ᱠᱚ ᱩᱴᱷᱟᱹᱣ ᱜᱚᱫ ᱠᱟᱱᱟ ᱛᱷᱟᱱᱟ ᱛᱮ᱾ ᱮᱱᱠᱷᱟᱱ ᱱᱚᱣᱟ ᱚᱠᱛᱚ ᱨᱮ ᱟᱹᱵᱤᱱᱟᱜ ᱢᱚᱱᱮ ᱡᱤᱣᱤ ᱚᱠᱟ ᱞᱮᱠᱟᱭ ᱨᱟᱜᱮᱜᱼᱟ ᱢᱟᱥᱮ? ᱨᱟᱜ ᱫᱚ ᱢᱤᱫᱴᱤᱡ, ᱡᱩᱫᱤ ᱟᱹᱵᱤᱱ ᱠᱚ ᱱᱮᱣᱛᱟ ᱟᱹᱜᱩ ᱠᱮᱫ ᱵᱤᱱᱟ ᱠᱚ, ᱩᱱᱟᱹᱜ ᱢᱟᱨᱟᱝ ᱯᱨᱳᱜᱨᱟᱢ ᱠᱟᱱᱟ, ᱟᱨ ᱟᱵᱚᱱ ᱠᱷᱮᱨᱣᱟᱲ ᱠᱚ ᱟᱹᱜᱩ ᱠᱟᱛᱮ ᱵᱚᱱ ᱟᱹᱜᱩ ᱠᱟᱜ ᱠᱚᱣᱟ ᱵᱚᱱ, ᱩᱱᱠᱩ ᱚᱠᱚᱭ ᱠᱚ ᱪᱮᱫ ᱠᱚ ᱯᱩᱨᱚᱥᱠᱟᱨ ᱵᱚᱱ ᱮᱢ ᱦᱚᱪᱚ ᱠᱚᱣᱟ ᱵᱚᱱ, ᱪᱮᱫ ᱵᱮᱥ ᱠᱚ ᱠᱟᱹᱢᱤ ᱠᱟᱹᱥᱱᱤ ᱠᱚ ᱢᱮᱱᱟᱜᱼᱟ, ᱩᱱᱠᱩ ᱵᱚᱱ ᱧᱟᱢ ᱦᱚᱪᱚ ᱠᱚᱣᱟ ᱵᱚᱱ, ᱥᱟᱨᱦᱟᱣ ᱢᱟᱹᱱ ᱥᱟᱨᱦᱟᱣ ᱵᱚᱱ ᱮᱢᱟ ᱠᱚᱣᱟ᱾ ᱡᱩᱫᱤ ᱚᱱᱠᱟ ᱢᱟᱹᱱ ᱥᱟᱨᱦᱟᱣ ᱚᱠᱛᱚ ᱨᱮ ᱡᱩᱫᱤ ᱟᱹᱞᱤᱧ ᱵᱟᱹᱞᱤᱧ ᱯᱨᱮᱡᱮᱱᱴ ᱵᱟᱹᱞᱤᱧ ᱛᱟᱦᱮᱱᱟ, ᱚᱸᱰᱮ ᱠᱚ ᱫᱩᱠ ᱫᱚ ᱟᱨ ᱪᱮᱫ ᱠᱟᱱᱟ ᱢᱟᱥᱮ ᱵᱷᱟᱹᱵᱤ ᱵᱤᱱ? ᱪᱮᱫ ᱞᱮᱠᱟᱱ ᱱᱚᱣᱟ ᱪᱮᱫᱟᱜ ᱵᱤᱱ ᱩᱭᱦᱟᱹᱨᱟ ᱟᱹᱫᱤᱵᱟᱹᱥᱤ ᱠᱟᱱ ᱠᱷᱟᱹᱛᱤᱨ ᱱᱚᱝᱠᱟ ᱦᱩᱭᱩᱜ ᱠᱟᱱᱟ, ᱪᱮ ᱛᱮᱦᱮᱧ ᱱᱚᱣᱟ ᱡᱟᱭᱜᱟ ᱨᱮ ᱮᱴᱟᱜ ᱜᱟᱛᱟᱠ ᱠᱚ ᱥᱟᱥᱚᱱᱮᱫ ᱠᱷᱟᱹᱛᱤᱨ ᱛᱮ ᱱᱚᱣᱟ ᱦᱩᱭᱩᱜ ᱠᱟᱱᱟ? ᱱᱚᱣᱟ ᱫᱚ ᱟᱹᱫᱤᱵᱟᱹᱥᱤ ᱠᱟᱱᱟ ᱞᱤᱧ ᱟᱨ ᱥᱟᱥᱚᱱ ᱜᱟᱹᱫᱤ ᱨᱮ ᱮᱴᱟᱜ ᱡᱟᱹᱛᱤ ᱢᱮᱱᱟᱜ ᱠᱚᱣᱟ᱾ ᱡᱮ ᱡᱮᱦᱮᱛᱩ ᱟᱵᱚ ᱱᱚᱣᱟ ᱯᱚᱧᱪᱚᱢ ᱚᱱᱩᱥᱩᱪᱤ ᱮᱨᱤᱭᱟ ᱨᱮ ᱛᱮᱦᱮᱧ ᱡᱩᱫᱤ ᱟᱵᱚ ᱟᱹᱫᱤᱵᱟᱹᱥᱤ ᱨᱤᱱᱤᱡ ᱜᱮ ᱡᱩᱫᱤ ᱢᱤᱫᱴᱤᱡ ᱯᱩᱞᱤᱥ ᱚᱯᱷᱤᱥᱟᱨ ᱛᱟᱦᱮᱸ ᱠᱚᱜᱼᱟᱭ, ᱮᱱᱠᱷᱟᱱ ᱱᱚᱣᱟ ᱠᱟᱹᱢᱤ ᱵᱟᱭ ᱠᱟᱹᱢᱤ ᱠᱮᱭᱟ᱾ ᱡᱮᱦᱮᱛᱩ ᱛᱮᱦᱮᱧ ᱟᱡ ᱠᱚ ᱪᱟᱞᱟᱜ ᱠᱟᱱᱟ ᱠᱚ ᱮᱴᱟᱜ ᱡᱟᱹᱛᱤ ᱚᱱᱚ ᱟᱹᱫᱤᱵᱟᱹᱥᱤ ᱛᱮᱦᱮᱧ ᱫᱤᱠᱩ ᱱᱚᱣᱟ ᱪᱮᱭᱟᱨ ᱨᱮ ᱫᱩᱲᱩᱵ ᱠᱟᱱᱟ ᱠᱷᱟᱹᱛᱤᱨ ᱠᱚ ᱛᱮᱦᱮᱧ ᱟᱵᱚ ᱱᱚᱝᱠᱟ ᱠᱚ ᱠᱚᱪᱞᱚᱭᱮᱫ ᱵᱚᱱᱟ ᱠᱚ᱾ ᱟᱨ ᱢᱮᱱᱠᱷᱟᱱ ᱯᱷᱤᱯᱛᱷ ᱥᱤᱰᱩᱞ ᱮᱨᱤᱭᱟ ᱠᱟᱛᱷᱟ ᱡᱩᱫᱤ ᱦᱮᱡ ᱜᱚᱫᱚᱜᱼᱟ, ᱟᱹᱫᱤᱵᱟᱹᱥᱤ ᱠᱚᱣᱟᱜ ᱚᱫᱷᱤᱠᱟᱨ ᱠᱟᱛᱷᱟ ᱦᱮᱡ ᱜᱚᱫᱚᱜᱼᱟ, ᱦᱩᱭ ᱫᱟᱲᱮᱭᱟᱜᱼᱟ ᱴᱟᱭᱤᱢ ᱱᱟᱥᱮᱱᱟᱜ ᱴᱮᱠᱮᱱᱟ ᱡᱮ ᱡᱟᱦᱟᱸ ᱵᱚᱸᱜᱟ ᱵᱩᱨᱩ ᱥᱟᱹᱛ ᱠᱟᱛᱮᱫ ᱠᱚ ᱟᱹᱜᱩ ᱠᱮᱵᱤᱱᱟ ᱦᱩᱱᱟᱹᱝ᱾ ᱛᱚᱵᱮ ᱵᱚᱸᱜᱟ ᱵᱩᱨᱩ ᱵᱤᱱ ᱥᱟᱹᱛ ᱛᱮᱜᱮ ᱠᱚ ᱟᱹᱜᱩ ᱠᱮᱫ ᱵᱤᱱᱟ, ᱱᱚᱣᱟ ᱥᱟᱱᱟᱢ ᱦᱚᱲ ᱟᱹᱰᱤ ᱫᱩᱠ ᱢᱟᱠᱚ ᱵᱩᱡᱷᱟᱹᱣ ᱜᱮᱭᱟ᱾ ᱥᱟᱶ ᱥᱟᱶᱛᱮ ᱪᱮᱫ ᱞᱮᱠᱟᱱ ᱟᱜᱟᱢ ᱫᱟᱨᱟᱢ ᱫᱤᱱ ᱪᱮᱫ ᱞᱮᱠᱟ ᱨᱚᱬᱱᱤᱛᱤ ᱪᱮ ᱪᱮᱫ ᱞᱮᱠᱟᱱᱟᱜ ᱢᱤᱫᱴᱟᱝ ᱥᱟᱯᱲᱟᱣ ᱠᱷᱟᱱ ᱫᱚ ᱛᱮᱦᱮᱧ ᱟᱵᱚ ᱠᱚ ᱢᱤᱫᱴᱟᱝ ᱥᱟᱫᱷᱤᱱ ᱵᱚᱱ, ᱢᱟᱱᱮ ᱥᱟᱫᱷᱤᱱ ᱫᱤᱥᱚᱢ ᱨᱮ ᱛᱮᱦᱮᱧ ᱯᱚᱨᱟᱫᱷᱤᱱ ᱞᱮᱠᱟ ᱵᱚᱱ ᱵᱩᱡᱷᱟᱹᱣ ᱜᱚᱫᱮᱜᱼᱟ, ᱮᱱᱠᱷᱟᱱ ᱪᱮᱫ ᱞᱮᱠᱟ ᱵᱤᱱ ᱢᱮᱱᱟ, ᱪᱮᱫ ᱞᱮᱠᱟ ᱠᱷᱟᱱ ᱫᱚ ᱥᱟᱫᱷᱤᱱ ᱵᱚᱱ ᱛᱟᱦᱮᱱᱟ? ᱜᱚᱢᱠᱮ, ᱟᱵᱚ ᱫᱚ ᱯᱚᱨᱟᱫᱷᱤᱱ ᱨᱮᱜᱮ ᱢᱮᱱᱟᱜᱼᱟ᱾ ᱫᱤᱥᱚᱢ ᱫᱚ ᱥᱣᱟᱫᱷᱤᱱ ᱫᱚ ᱟᱹᱣᱨᱤ ᱦᱩᱭᱩᱜᱼᱟ, ᱜᱚᱱᱚᱛᱚᱱᱛᱨᱚ ᱜᱮ ᱢᱮᱱᱟᱜᱼᱟ ᱛᱮᱦᱮᱧ ᱫᱚ᱾ ᱚᱱᱟ ᱵᱟᱲᱟᱭ ᱯᱮ, ᱛᱮᱦᱮᱧ ᱫᱤᱥᱚᱢ 75 ᱵᱚᱪᱷᱚᱨ ᱦᱩᱭᱱᱟ, ᱜᱚᱱᱚᱛᱚᱱᱛᱨᱚ ᱨᱮᱜᱮ ᱢᱮᱱᱟᱜᱼᱟ᱾ ᱛᱮᱦᱮᱧ ᱫᱚ ᱤᱭᱟᱹ ᱫᱚ ᱵᱟᱹᱪᱩᱜ ᱟᱹᱱᱤᱡ, ᱛᱮᱦᱮᱧ ᱫᱚ ᱟᱵᱚ ᱫᱚ ᱥᱣᱟᱫᱷᱤᱱ ᱫᱚ ᱵᱟᱹᱪᱩᱜ ᱵᱚᱱᱟ, ᱟᱵᱚ ᱜᱚᱱᱚᱛᱚᱱᱛᱨᱚ ᱨᱮ ᱢᱮᱱᱟᱜ ᱵᱚᱱᱟ᱾ ᱡᱚᱛᱚ ᱠᱚ ᱠᱩᱥᱴᱩᱢ ᱞᱮᱠᱟ ᱯᱚᱧᱪᱚᱢ ᱚᱱᱩᱥᱩᱪᱤ ᱮᱨᱤᱭᱟ ᱨᱮ ᱡᱟᱦᱟᱸ ᱪᱮ ᱢᱮᱱᱟᱜᱼᱟ, ᱟᱵᱚᱣᱟᱜ ᱫᱚ 244(1) ᱨᱮ 13(3) ᱠᱚ ᱨᱮ ᱡᱟᱦᱟᱸ ᱟᱹᱫᱤᱵᱟᱹᱥᱤ ᱠᱚᱫᱚ ᱵᱤᱱ ᱤᱞᱤᱜᱟᱞ ᱛᱮ ᱵᱟᱢ ᱡᱤᱦᱚᱞ ᱫᱟᱲᱮᱭᱟᱠᱚᱣᱟ, ᱵᱟᱢ ᱤᱫᱤ ᱫᱟᱲᱮᱭᱟᱠᱚᱣᱟ ᱛᱷᱟᱱᱟ ᱫᱚ᱾ ᱤᱠᱷᱟᱹᱱ ᱱᱚᱰᱮ ᱵᱟᱲᱟᱭᱚᱜ ᱠᱟᱱᱟ ᱡᱮ ᱥᱚᱝᱵᱤᱫᱷᱟᱱ ᱫᱚ ᱵᱟᱭ ᱪᱟᱹᱞᱩᱜ ᱠᱟᱱᱟ, ᱪᱤᱠᱟᱹᱛᱮ ᱱᱚᱰᱮ ᱫᱚ ᱪᱟᱹᱞᱩᱜ ᱠᱟᱱᱟ? ᱯᱩᱭᱥᱟᱹ ᱪᱟᱹᱞᱩᱜ ᱠᱟᱱᱟ᱾ ᱯᱩᱭᱥᱟᱹ ᱵᱮᱯᱟᱨ ᱠᱟᱱᱟ, ᱥᱚᱝᱵᱤᱫᱷᱟᱱ ᱫᱚ ᱵᱟᱭ ᱪᱟᱹᱞᱩᱜ ᱠᱟᱱᱟ᱾ ᱡᱩᱫᱤ ᱚᱱᱟ ᱥᱚᱝᱵᱤᱫᱷᱟᱱ ᱪᱟᱹᱞᱩᱜ ᱠᱟᱱ ᱠᱷᱟᱱ ᱵᱟᱠᱚ ᱟᱹᱜᱩ ᱠᱮᱫ ᱞᱤᱧᱟ ᱦᱩᱱᱟᱹᱝ᱾ ᱟᱹᱫᱤᱵᱟᱹᱥᱤ ᱠᱟᱹᱱᱟᱹᱧ, ᱮᱠ ᱦᱩᱱᱟᱹᱝ ᱟᱹᱫᱤᱵᱟᱹᱥᱤ ᱠᱟᱱᱟ, 244(1) ᱫᱷᱟᱨᱟ ᱤᱭᱟᱹ ᱨᱮ ᱢᱤᱱᱟᱹᱧᱟ, ᱡᱟᱭᱜᱟ ᱨᱮ ᱮᱨᱤᱭᱟ ᱨᱮ ᱢᱤᱱᱟᱹᱧᱟ, ᱤᱧ ᱵᱟᱠᱚ ᱡᱤᱦᱚᱞ ᱫᱟᱲᱮᱭᱟᱹᱧᱟ ᱠᱚ, ᱵᱟᱠᱚ ᱥᱟᱵ ᱫᱟᱲᱮᱭᱟᱹᱧᱟ ᱠᱚ᱾ ᱚᱱᱞᱤ ᱤᱧ ᱫᱚ ᱢᱟᱨᱰᱟᱨ ᱮᱱᱰ ᱤᱭᱟᱹ ᱨᱮ, ᱢᱟᱨᱰᱟᱨ ᱟᱨ ᱨᱮᱯ ᱠᱮᱥ ᱨᱮᱠᱚ ᱟᱹᱜᱩ ᱫᱟᱲᱮᱭᱟᱹᱧᱟ ᱦᱩᱱᱟᱹᱝ᱾ ᱪᱮᱫ ᱦᱚᱸ ᱛᱤᱧ ᱵᱟᱹᱪᱩᱜ, ᱱᱚᱰᱮ ᱠᱚ ᱟᱹᱜᱩ ᱠᱟᱜ ᱠᱚ᱾ ᱱᱚᱜᱼᱚ ᱱᱚᱣᱟ ᱫᱚ ᱟᱹᱰᱤ ᱢᱟᱨᱟᱝ ᱜᱟᱞᱟᱛ ᱦᱩᱭᱩᱜ ᱠᱟᱱᱟ, ᱱᱚᱣᱟ ᱫᱚ ᱯᱩᱭᱥᱟᱹ ᱨᱮᱭᱟᱜ ᱵᱮᱯᱟᱨ ᱠᱟᱱᱟ ᱯᱟᱞᱮᱱ, ᱵᱩᱡᱷᱟᱹᱣ᱾ ᱥᱚᱨᱠᱟᱨ ᱴᱷᱮᱱ ᱟᱹᱵᱤᱱᱟᱜ ᱟᱸᱫᱳᱲ ᱪᱮᱫ ᱞᱮᱠᱟᱱ ᱥᱮᱴᱮᱨ ᱞᱟᱹᱠᱛᱤ ᱠᱟᱱᱟ? ᱟᱸᱫᱳᱲ ᱤᱭᱟᱹ ᱠᱟᱹᱱᱟᱹᱧ, ᱥᱚᱨᱠᱟᱨ ᱴᱷᱮᱱ ᱢᱟ ᱪᱮᱫ ᱟᱸᱫᱳᱲ ᱤᱧ ᱮᱢᱟᱭᱟ, ᱡᱩᱫᱤ ᱱᱚᱝᱠᱟ ᱜᱮ ᱟᱨ ᱠᱚ ᱥᱟᱵ ᱠᱚᱣᱟ, ᱤᱧ ᱢᱟ ᱛᱮᱦᱮᱧ ᱵᱷᱤᱛᱨᱤ ᱨᱮ ᱢᱮᱱᱟᱹᱧᱟ᱾ ᱥᱚᱨᱠᱟᱨ ᱫᱚᱧ ᱞᱟᱹᱭ ᱠᱟᱱᱟ, ᱱᱚᱝᱠᱟ ᱡᱩᱫᱤ ᱦᱚᱲ ᱯᱮ ᱥᱟᱵ ᱠᱚᱣᱟ, ᱮᱱᱠᱷᱟᱱ ᱟᱞᱮᱨᱮᱱ ᱦᱚᱲ ᱫᱚ ᱵᱟᱠᱚ ᱟᱲᱟᱜ ᱟᱯᱮᱭᱟ ᱠᱚ᱾ ᱨᱟᱡᱽ ᱨᱟᱥᱛᱟ ᱨᱮ ᱟᱬᱜᱚᱱᱟᱠᱚ ᱟᱨ ᱟᱯᱮᱭᱟᱜ ᱚᱱᱟ ᱵᱮᱥ ᱴᱷᱤᱠᱟᱹᱱᱟ ᱠᱚ ᱮᱢᱟ ᱯᱮᱭᱟ ᱠᱚ᱾ ᱮᱱᱠᱷᱟᱱ ᱥᱤᱫᱷᱟᱹ ᱠᱟᱛᱷᱟ ᱢᱮᱱ ᱜᱚᱫᱚᱜᱼᱟ, ᱢᱳᱦᱚᱱ ᱢᱟᱹᱡᱷᱤ ᱡᱟᱦᱟᱸᱭ ᱞᱟᱹᱭ ᱞᱮᱫ ᱛᱟᱦᱮᱸᱫ ᱯᱩᱞᱤᱥ ᱵᱤᱵᱷᱟᱜᱽ ᱨᱮ ᱡᱟᱦᱟᱸ ᱞᱮᱠᱟᱱᱟᱜ ᱥᱟᱨᱵᱷᱤᱥ ᱞᱟᱹᱠᱛᱤ ᱠᱟᱱᱟ, ᱡᱟᱦᱟᱸ ᱞᱮᱠᱟᱱᱟᱜ ᱢᱤᱫᱴᱟᱝ ᱰᱚᱠᱩᱢᱮᱱᱴᱟᱨᱤ ᱞᱟᱹᱠᱛᱤ ᱠᱟᱱᱟ ᱣᱤᱫᱟᱣᱩᱴ ᱠᱟᱨᱚᱱ ᱛᱮ, ᱮᱱᱠᱷᱟᱱ ᱱᱚᱣᱟ ᱫᱚ ᱠᱟᱹᱦᱤ ᱱᱟ ᱠᱟᱹᱦᱤ ᱢᱳᱦᱚᱱ ᱦᱟᱜ ᱠᱟᱛᱷᱟ ᱦᱚᱸ ᱵᱟᱝ ᱠᱚ ᱟᱸᱡᱚᱢ ᱞᱮᱜᱼᱟ᱾ ᱱᱚᱰᱮ ᱫᱚ ᱯᱨᱚᱥᱟᱥᱚᱱ ᱱᱩᱱᱟᱹᱜ ᱭᱟ, ᱟᱹᱫᱤᱵᱟᱹᱥᱤ ᱠᱟᱱᱟᱭ ᱢᱩᱠᱷᱭᱚᱢᱚᱱᱛᱨᱤ, ᱥᱮ ᱠᱤ ᱟᱵᱮ ᱜᱟᱸᱰᱩ ᱴᱟ ᱠᱚ ᱢᱮᱱᱟ, ᱱᱩᱠᱩ ᱯᱩᱞᱤᱥ ᱠᱚ ᱢᱮᱱᱟ, ᱥᱮ ᱛᱚ ᱜᱟᱸᱰᱩ ᱴᱟ ᱠᱚ ᱢᱮᱱᱟ ᱠᱚ, ᱩᱱᱤ ᱫᱚ ᱢᱩᱠᱷᱭᱚᱢᱚᱱᱛᱨᱤ ᱫᱚ ᱵᱟᱝ ᱠᱟᱱᱟ᱾ ᱛᱮᱦᱮᱧ ᱡᱩᱫᱤ ᱦᱩᱱᱟᱹᱝ ᱱᱚᱵᱤᱱ ᱯᱚᱴᱱᱟᱭᱮᱠ ᱢᱩᱠᱷᱭᱚᱢᱚᱱᱛᱨᱤ ᱠᱚ ᱮᱱᱠᱷᱟᱱ ᱚᱱᱟ ᱵᱟᱠᱚ ᱱᱚᱝᱠᱟ ᱠᱮᱭᱟ᱾ ᱡᱮᱦᱮᱛᱩ ᱵᱟᱲᱟᱭ, ᱩᱱᱤ ᱯᱟᱣᱟᱨ ᱠᱚ ᱵᱟᱲᱟᱭ ᱠᱟᱱᱟ, ᱟᱹᱫᱤᱵᱟᱹᱥᱤ ᱫᱚ ᱢᱩᱠᱷᱭᱚᱢᱚᱱᱛᱨᱤ ᱵᱟᱠᱚ ᱢᱟᱱᱟᱣᱮ ᱠᱟᱱᱟ ᱠᱚ᱾ ᱡᱩᱫᱤ ᱢᱩᱠᱷᱭᱚᱢᱚᱱᱛᱨᱤ ᱟᱡ ᱢᱮᱱ ᱟᱠᱟᱫ ᱡᱮ ᱣᱤᱛᱷᱟᱣᱩᱴ ᱤᱭᱟᱹᱛᱮ, ᱢᱟᱱᱮ ᱵᱤᱱᱟᱹ ᱠᱮᱥ ᱛᱮ ᱵᱟᱯᱮ ᱟᱹᱜᱩ ᱫᱟᱲᱮᱭᱟᱠᱚᱣᱟ, ᱵᱟᱯᱮ ᱡᱮᱞ ᱫᱟᱲᱮᱭᱟᱠᱚᱣᱟ ᱯᱮ᱾ ᱯᱟᱵᱽᱞᱤᱠ ᱯᱟᱨᱤᱥᱟᱱ ᱦᱩᱭᱩᱜ ᱠᱟᱱᱟ᱾ ᱯᱟᱵᱽᱞᱤᱠ ᱤᱭᱟᱹᱛᱮ, ᱱᱩᱠᱩ ᱢᱟ ᱵᱤᱱᱟᱹ ᱱᱳᱴᱤᱥ ᱛᱮᱠᱚ ᱟᱹᱜᱩᱭᱮᱫ ᱠᱚᱣᱟ ᱠᱚ᱾ ᱮᱱᱠᱷᱟᱱ ᱱᱚᱰᱮ ᱵᱩᱡᱷᱟᱹᱜ ᱠᱟᱱᱟ ᱡᱮ ᱢᱳᱦᱚᱱ ᱢᱟᱹᱡᱷᱤᱭᱟᱜ ᱠᱟᱛᱷᱟ ᱫᱚ ᱵᱟᱭ ᱪᱟᱹᱞᱩᱜ ᱠᱟᱱᱟ ᱱᱚᱰᱮ ᱫᱚ᱾ ᱢᱮᱱᱫᱚ ᱠᱷᱟᱹᱞᱤ ᱞᱟᱹᱭ ᱨᱮᱜᱮ ᱛᱟᱦᱮᱸᱭᱮᱱᱟ, ᱵᱷᱟᱥᱚᱱ ᱨᱮᱜᱮ᱾ ᱱᱚᱣᱟ ᱫᱚ ᱢᱚᱪᱟ ᱢᱚᱪᱟ ᱨᱮᱜᱮ ᱪᱟᱞᱟᱣᱮᱱᱟ ᱱᱚᱣᱟ ᱫᱚ᱾ ᱦᱮᱸ, ᱟᱪᱪᱷᱟ, ᱴᱷᱤᱠ᱾ ᱥᱤᱫᱷᱟᱹ ᱢᱮᱱᱫᱚ ᱢᱮᱱ ᱥᱟᱱᱟᱭᱮᱫ ᱵᱮᱱᱟ, ᱱᱚᱰᱮ ᱨᱟᱭᱨᱚᱝᱯᱩᱨ ᱡᱟᱦᱟᱸ ᱴᱟᱣᱩᱱ ᱛᱷᱟᱱᱟ ᱢᱮᱱᱟᱜ ᱟᱠᱟᱫᱟ, ᱱᱚᱰᱮᱱᱟᱜ ᱩᱱᱠᱩ ᱠᱤᱨᱟᱹ ᱠᱟᱛᱷᱟ ᱵᱟᱝ ᱠᱚ ᱟᱸᱡᱚᱢ ᱟᱠᱟᱫᱟ᱾ ᱵᱟᱝ, ᱵᱟᱠᱚ ᱟᱸᱡᱚᱢᱮᱫᱼᱟ ᱠᱚ ᱱᱩᱠᱩ ᱫᱚ᱾ ᱟᱭᱢᱟ ᱥᱟᱨᱦᱟᱣ ᱜᱚᱢᱠᱮ, ᱥᱤᱫᱷᱟᱹ ᱵᱚᱱ ᱦᱟᱛᱟᱣᱮᱫ ᱛᱟᱦᱮᱱ ᱠᱟᱹᱨᱤ ᱜᱚᱢᱠᱮ ᱦᱟᱸᱥᱫᱟ᱾ ᱴᱷᱤᱠ ᱜᱮᱭᱟ, IIC ᱟᱜ ᱟᱯᱰᱮᱴ ᱵᱚᱱ ᱦᱟᱛᱟᱣᱟ᱾ ᱢᱩᱪᱟᱹᱫ ᱨᱮ ᱯᱩᱭᱞᱩ ᱠᱟᱹᱴᱤᱡ ᱩᱯᱨᱩᱢ ᱫᱚᱦᱚ ᱧᱚᱜ ᱠᱟᱜ ᱢᱮ᱾ ᱦᱮᱸ, ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ᱾ ᱟᱹᱞᱤᱧ ᱫᱚ ᱢᱟᱹᱱ ᱠᱟᱹᱨᱤ ᱦᱟᱸᱥᱫᱟ, ᱵᱷᱚᱸᱡᱽ ᱠᱷᱚᱲ ᱡᱩᱢᱤᱫ ᱨᱤᱱ ᱯᱷᱟᱣᱩᱱᱰᱟᱨ ᱠᱟᱱᱟᱞᱤᱧ᱾ ᱟᱭᱢᱟ ᱥᱟᱨᱦᱟᱣ᱾